ᱫᱟᱨᱟᱭ ᱠᱟᱱ 2025 ᱥᱮᱥᱚᱱ ᱞᱟᱹᱜᱤᱫ ᱥᱟᱱᱛᱟᱞᱤ ᱢᱤᱰᱤᱭᱟᱢ ᱥᱠᱩᱞ ᱨᱮ ᱵᱷᱚᱨᱛᱤ ᱠᱟᱹᱢᱤ ᱦᱚᱨᱟ ᱪᱟᱞᱟᱜ ᱠᱟᱱᱟ᱾ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱡᱩᱫᱤ ᱚᱞᱪᱤᱠᱤ ᱛᱮ ᱯᱟᱲᱦᱟᱣ ᱠᱚ ᱢᱚᱱᱮᱭᱮᱫ ᱠᱷᱟᱱ, ᱩᱱᱠᱩ ᱯᱟᱹᱴᱷᱩᱣᱟᱹ ᱜᱤᱫᱽᱨᱟᱹ ᱯᱷᱨᱚᱢ ᱦᱟᱛᱟᱣ ᱠᱟᱛᱮ ᱠᱚ ᱵᱷᱚᱨᱛᱤ ᱫᱟᱲᱮᱭᱟᱜᱼᱟ᱾ ᱟᱨ ᱚᱱᱟ ᱞᱟᱹᱜᱤᱫ ᱵᱤᱜᱽᱜᱟᱯᱚᱱ ᱛᱟᱞᱟᱛᱮ ᱦᱚᱲ ᱠᱚ ᱵᱟᱰᱟᱭ ᱦᱚᱪᱚᱭᱮᱫ ᱠᱚᱣᱟ ᱤᱛᱩᱱ ᱟᱥᱲᱟ ᱯᱟᱦᱴᱟ ᱠᱷᱚᱱ᱾ ᱡᱮᱞᱮᱠᱟ ᱤᱴᱟᱦᱟᱨ ᱨᱮᱭᱟᱜ ᱢᱚᱦᱟᱱᱚᱱᱫᱚᱯᱩᱨ ᱯᱟᱹᱦᱤᱞ ᱥᱮᱪᱮᱫ ᱟᱥᱲᱟ, ᱠᱚᱨᱚᱱᱫᱤᱜᱷᱤ ᱵᱞᱚᱠ ᱨᱮᱭᱟᱜ ᱦᱮᱢᱟᱞ ᱵᱩᱨᱩ ᱥᱟᱱᱛᱟᱞᱤ ᱡᱤᱭᱟᱨ ᱦᱟᱭ ᱥᱠᱩᱞ, ᱤᱱᱟᱹ ᱛᱟᱭᱚᱢ ᱜᱳᱣᱟᱞᱯᱩᱠᱩᱨ ᱵᱞᱚᱠ ᱨᱮᱭᱟᱜ ᱪᱟᱠᱩᱞᱤᱭᱟ, ᱵᱟᱞᱩᱵᱟᱱᱫᱷ ᱨᱮᱭᱟᱜ ᱫᱩᱢᱠᱟ ᱵᱤᱨᱫᱟᱹᱜᱟᱲ ᱦᱟᱭ ᱥᱠᱩᱞ ᱟᱨᱦᱚᱸ ᱮᱢᱟᱱ ᱠᱚᱨᱮ ᱱᱤᱛᱚᱜ ᱵᱷᱚᱨᱛᱤ ᱠᱟᱹᱢᱤ ᱦᱚᱨᱟ ᱮᱛᱚᱦᱚᱵ ᱟᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱟᱵᱚ ᱥᱟᱢᱮᱞᱟᱭ ᱥᱟᱺᱦᱤᱡ ᱵᱚᱱ ᱵᱟᱰᱟᱭᱟ ᱪᱮᱫ ᱞᱮᱠᱟᱨᱮ ᱵᱷᱚᱨᱛᱤ ᱦᱩᱭ ᱫᱟᱲᱮᱭᱟᱜᱼᱟ, ᱱᱚᱣᱟ ᱠᱚ ᱤᱫᱤ ᱠᱟᱛᱮ ᱦᱚᱸ ᱠᱩᱠᱞᱤ ᱵᱚᱱ ᱫᱚᱦᱚᱭᱟ᱾ ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱞᱟᱭᱤᱵᱷ ᱢᱮᱱᱟᱭᱟ ᱤᱛᱩᱱ ᱟᱥᱲᱟ ᱨᱮᱱ ᱢᱟᱪᱮᱛ ᱢᱚᱝᱜᱚᱞ ᱢᱩᱨᱢᱩ᱾ ᱜᱚᱢᱠᱮ ᱡᱚᱦᱟᱨ ᱜᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱯᱩᱭᱞᱩ ᱨᱮᱜᱮ ᱡᱟᱦᱟᱸ ᱠᱩᱠᱞᱤ ᱞᱤᱧ ᱫᱚᱦᱚᱭᱟ, ᱱᱚᱜᱼᱚᱭ ᱡᱟᱦᱟᱸ ᱩᱛᱛᱚᱨ ᱫᱤᱱᱟᱡᱽᱯᱩᱨ ᱡᱮᱞᱟ ᱨᱮᱱᱟᱜ ᱥᱟᱱᱛᱟᱞᱤ ᱢᱤᱰᱤᱭᱟᱢ ᱥᱠᱩᱞ ᱠᱚᱨᱮ ᱵᱷᱚᱨᱛᱤ ᱠᱟᱹᱢᱤ ᱦᱚᱨᱟ ᱮᱛᱚᱦᱚᱵ ᱟᱠᱟᱱᱟ, ᱪᱤᱠᱟᱹ ᱞᱮᱠᱟᱨᱮ ᱵᱷᱚᱨᱛᱤ ᱞᱟᱹᱜᱤᱫ ᱛᱮ ᱡᱳᱜᱟᱡᱳᱜᱽ ᱫᱟᱲᱮᱭᱟᱜᱼᱟ ᱠᱚ ᱯᱟᱹᱴᱷᱩᱣᱟᱹ ᱜᱤᱫᱽᱨᱟᱹ ᱠᱚ ᱡᱟᱦᱟᱸᱭ ᱠᱚ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱠᱚᱣᱟ? ᱛᱚ ᱱᱚᱜᱼᱚᱭ ᱰᱩᱢᱠᱟᱹ ᱵᱤᱨᱫᱟᱹᱜᱟᱲ ᱨᱮ ᱡᱟᱦᱟᱸ ᱱᱤᱭᱟᱹ ᱫᱚ ᱪᱟᱠᱩᱞᱤᱭᱟ ᱥᱟᱨᱠᱮᱞ ᱨᱮᱭᱟᱜ ᱰᱩᱢᱠᱟᱹ ᱵᱤᱨᱫᱟᱹᱜᱟᱲ ᱵᱟᱞᱩᱵᱟᱫ ᱴᱚᱞᱟ ᱨᱮ᱾ ᱛᱚ ᱱᱚᱰᱮᱱᱟᱜ ᱫᱚ ᱦᱤᱡᱩᱜ ᱞᱟᱹᱜᱤᱫ ᱛᱮᱫᱚ ᱱᱚᱰᱮ ᱠᱷᱚᱱ ᱥᱩᱨᱡᱚᱯᱩᱨ ᱥᱩᱨ ᱜᱮᱭᱟ, ᱟᱨ ᱥᱩᱨᱡᱚᱯᱩᱨ ᱠᱷᱚᱱ ᱢᱚᱴᱟᱢᱩᱴᱤ 1 ᱠᱤᱞᱳᱢᱤᱴᱟᱨ ᱜᱟᱱ ᱦᱩᱭᱩᱜᱼᱟ ᱵᱷᱤᱛᱨᱤ᱾ ᱦᱮᱸ, 1 ᱠᱤᱞᱳᱢᱤᱴᱟᱨ ᱵᱷᱤᱛᱨᱤ ᱦᱩᱭᱩᱜᱼᱟ᱾ ᱟᱨ ᱡᱟᱦᱟᱸ ᱱᱤᱰᱮᱱᱟᱜ ᱡᱮ ᱵᱷᱚᱨᱛᱤ ᱨᱮᱭᱟᱜ ᱫᱚ 15 ᱛᱟᱹᱨᱤᱠᱷ ᱠᱷᱚᱱ ᱮᱢ ᱦᱩᱭ ᱠᱟᱱᱟ ᱵᱷᱚᱨᱛᱤ ᱯᱷᱚᱨᱢ ᱮᱯᱞᱟᱭ᱾ ᱟᱫᱚ ᱱᱤᱛᱚᱜ ᱯᱷᱚᱨᱢ ᱯᱷᱤᱞᱟᱯ ᱪᱟᱞᱟᱜ ᱠᱟᱱ ᱜᱮᱭᱟ᱾ ᱟᱨ ᱚᱱᱟ ᱯᱷᱚᱨᱢ ᱨᱮᱫᱚ ᱡᱮᱢᱚᱱ ᱦᱩᱭᱩᱜ ᱠᱟᱱᱟ ᱟᱞᱮ 300 ᱴᱟᱠᱟ ᱠᱟᱛᱮ ᱞᱮ ᱦᱟᱛᱟᱣᱮᱫ ᱛᱟᱠᱚᱣᱟ ᱯᱷᱚᱨᱢ ᱨᱮ ᱵᱷᱚᱨᱛᱤ ᱞᱟᱹᱜᱤᱫ ᱛᱮ, ᱟᱨ ᱯᱷᱚᱨᱢ ᱫᱚ 20 ᱴᱟᱠᱟ ᱠᱟᱛᱮ᱾ ᱱᱚᱜᱼᱚᱭ ᱡᱟᱦᱟᱸ ᱤᱛᱩᱱ ᱟᱥᱲᱟ ᱠᱚ ᱢᱮᱱᱟᱜ ᱟᱠᱟᱫᱟ, ᱛᱤᱱᱟᱹᱜ ᱠᱞᱟᱥ ᱫᱷᱟᱹᱨᱤᱡ ᱛᱮ ᱢᱮᱱᱟᱜ ᱟᱠᱟᱫᱟ ᱱᱚᱰᱮ? ᱟᱨ ᱚᱞᱪᱤᱠᱤ ᱢᱤᱰᱤᱭᱟᱢ ᱛᱮ ᱡᱟᱦᱟᱸᱭ ᱠᱚᱠᱚ ᱯᱟᱲᱦᱟᱜᱼᱟ, ᱩᱱᱠᱩ ᱠᱚᱣᱟᱜ ᱢᱟᱨᱟᱝ ᱡᱟᱦᱟᱸ ᱥᱚᱢᱚᱥᱥᱟ ᱧᱮᱞ ᱟᱠᱟᱱᱟ ᱱᱤᱭᱟᱹ ᱢᱟᱲᱟᱝ ᱦᱟᱹᱵᱤᱡ ᱛᱮ, ᱡᱮ ᱩᱱᱠᱩ ᱢᱤᱫᱴᱟᱝ ᱠᱞᱟᱥ ᱫᱷᱟᱹᱨᱤᱡ ᱯᱟᱲᱦᱟᱣ ᱠᱟᱛᱮ ᱤᱱᱟᱹ ᱛᱟᱭᱚᱢ ᱟᱨ ᱯᱟᱲᱦᱟᱣ ᱨᱮᱱᱟᱜ ᱥᱩᱡᱳᱜᱽ ᱵᱟᱝ ᱠᱚ ᱧᱟᱢ ᱜᱮᱭᱟ, ᱚᱱᱟ ᱠᱚ ᱞᱟᱹᱜᱤᱫ ᱛᱮ ᱪᱮᱫ ᱩᱭᱦᱟᱹᱨ? ᱱᱚᱰᱮ ᱫᱚ ᱟᱞᱮ ᱱᱚᱜᱼᱚᱭ ᱰᱩᱢᱠᱟᱹ ᱵᱤᱨᱫᱟᱹᱜᱟᱲ ᱨᱮᱫᱚ ᱱᱚᱰᱮ 5 ᱪᱟᱱᱟᱪ ᱠᱷᱚᱱᱟᱜ 10 ᱪᱟᱱᱟᱪ ᱫᱷᱟᱹᱵᱤᱡ ᱨᱮᱱᱟᱜ ᱟᱞᱮ ᱞᱮ ᱯᱟᱲᱦᱟᱣᱮᱫ ᱠᱚᱣᱟ ᱱᱚᱰᱮ ᱫᱚ᱾ ᱛᱚ 10 ᱪᱟᱱᱟᱪ ᱠᱷᱚᱱ ᱫᱚ ᱱᱚᱰᱮ ᱫᱚ ᱱᱟᱜ ᱡᱟᱦᱟᱸ ᱫᱚ ᱦᱟᱭᱟᱨ ᱮᱰᱩᱠᱮᱥᱚᱱ ᱨᱮᱱᱟᱜ ᱡᱟᱦᱟᱸ ᱠᱩᱠᱢᱩ ᱦᱩᱭᱩᱜ ᱠᱟᱱᱟ ᱞᱟᱯᱷᱟᱝ ᱥᱮᱪᱮᱫ ᱪᱟᱞᱟᱜ ᱨᱮᱭᱟᱜ, ᱟᱫᱚ ᱱᱤᱭᱟᱹ ᱫᱚ ᱩᱛᱛᱚᱨ ᱫᱤᱱᱟᱡᱽᱯᱩᱨ ᱨᱮ ᱱᱤᱛ ᱫᱷᱟᱹᱵᱤᱡ ᱚᱱᱠᱟ ᱜᱟᱹᱠᱷᱩᱲᱤᱭᱟᱹ ᱠᱚ ᱥᱮ ᱢᱮᱱᱟᱜ ᱟᱠᱟᱫ ᱠᱚᱣᱟ ᱯᱩᱨᱩᱫᱷᱩᱞ ᱠᱚ ᱢᱟᱲᱟᱝ ᱛᱮ, ᱩᱱᱠᱩ ᱠᱚᱣᱟᱜ ᱛᱷᱚᱲᱟ ᱜᱟᱱ ᱢᱟᱱᱮ ᱱᱩᱠᱩ ᱡᱟᱦᱟᱸ ᱢᱮᱱᱟᱜ ᱠᱚᱣᱟ ᱢᱟᱪᱮᱫ ᱥᱮᱢᱞᱮᱫ ᱨᱮᱱ ᱦᱚᱸ ᱠᱤᱪᱷᱩ ᱜᱟᱱ ᱢᱮᱱᱟᱜ ᱠᱚᱣᱟ ᱥᱮ ᱟᱨᱦᱚᱸ ᱥᱮᱢᱞᱮᱫ ᱠᱚ ᱢᱮᱱᱟᱜ ᱠᱚᱣᱟ, ᱡᱮ ᱞᱟᱯᱷᱟᱝ ᱥᱮᱪᱮᱫ ᱨᱮᱭᱟᱜ ᱡᱮ ᱠᱩᱨᱩᱢᱩᱴᱩ ᱫᱚ ᱦᱩᱭᱩᱜ ᱠᱟᱱᱟ ᱡᱮ ᱱᱚᱛᱮ ᱠᱚ ᱜᱤᱫᱽᱨᱟᱹ ᱢᱟ ᱤᱱᱟᱹᱜ ᱡᱷᱟᱹᱞ ᱡᱷᱟᱹᱞ ᱢᱟ ᱵᱟᱠᱚ ᱥᱮᱱ ᱫᱟᱲᱮᱭᱟᱜ ᱠᱟᱱᱟ, ᱛᱚ ᱱᱚᱛᱮ ᱜᱮ ᱢᱤᱫᱴᱮᱡ ᱡᱮᱢᱚᱱ ᱧᱮᱞᱚᱜ ᱠᱟᱱᱟ ᱨᱟᱭᱜᱚᱸᱡᱽ ᱤᱭᱩᱱᱤᱵᱷᱟᱨᱥᱤᱴᱤ ᱱᱤᱭᱟᱹ ᱟᱱᱰᱟᱨ ᱨᱮ ᱡᱩᱫᱤ ᱠᱷᱩᱞᱟᱹᱣ ᱦᱩᱭ ᱞᱮᱱᱠᱷᱟᱱ ᱱᱚᱰᱮᱱ ᱠᱚ ᱱᱤᱭᱟᱹ ᱠᱚᱨᱮᱱ ᱯᱟᱹᱴᱷᱩᱣᱟᱹ ᱜᱤᱫᱽᱨᱟᱹ ᱟᱨ ᱡᱟᱹᱥᱛᱤ ᱡᱟᱸᱜᱮᱛ ᱛᱮ ᱵᱟᱠᱚ ᱪᱟᱞᱟᱣ ᱫᱟᱲᱮᱭᱟᱜᱼᱟ ᱥᱟᱺᱜᱤᱧ ᱛᱮ᱾ ᱯᱟᱥᱮ ᱨᱮ ᱱᱚᱰᱮ ᱠᱚ ᱧᱟᱢᱟ, ᱥᱩᱨ ᱨᱮ ᱪᱟᱞᱟᱜ ᱦᱤᱡᱩᱜ ᱥᱩᱵᱤᱫᱷᱟ ᱦᱚᱸᱠᱚ ᱧᱟᱢ ᱫᱟᱲᱮᱭᱟᱜ ᱠᱟᱱᱟ᱾ ᱱᱤᱭᱟᱹ ᱜᱮ ᱟᱨᱠᱤ᱾ ᱜᱚᱢᱠᱮ, ᱱᱚᱜᱼᱚᱭ ᱡᱟᱦᱟᱸ ᱪᱮᱛᱟᱱ ᱞᱮᱵᱮᱞ ᱨᱮᱱᱟᱜ ᱚᱞᱚᱜ ᱯᱟᱲᱦᱟᱣ ᱥᱟᱱᱛᱟᱞᱤ ᱢᱤᱰᱤᱭᱟᱢ ᱛᱮ, ᱱᱚᱣᱟ ᱠᱚ ᱤᱫᱤ ᱠᱟᱛᱮ ᱩᱛᱛᱚᱨ ᱫᱤᱱᱟᱡᱽᱯᱩᱨ ᱨᱮᱱ ᱡᱟᱦᱟᱸ ᱟᱹᱫᱤᱵᱟᱹᱥᱤ ᱜᱚᱱᱚᱴᱷᱚᱱ ᱠᱚ ᱢᱮᱱᱟᱜ ᱟᱠᱟᱫᱟ, ᱥᱚᱝᱜᱚᱴᱷᱚᱱ ᱠᱚ ᱢᱮᱱᱟᱜ ᱟᱠᱟᱫᱟ, ᱡᱟᱦᱟᱱᱟᱜ ᱯᱟᱹᱣᱲᱤ ᱠᱚ ᱞᱟᱦᱟᱭᱮᱫᱟ ᱥᱮ ᱵᱟᱝᱟ? ᱡᱟᱦᱟᱱᱟᱜ ᱩᱭᱦᱟᱹᱨ ᱢᱮᱱᱟᱜ ᱛᱟᱠᱚ ᱥᱮ ᱵᱟᱝᱟ ᱱᱚᱣᱟ ᱤᱫᱤ ᱠᱟᱛᱮ? ᱱᱤᱛ ᱫᱷᱟᱹᱵᱤᱡ ᱢᱟ ᱱᱚᱜᱼᱚᱭ ᱢᱟᱪᱮᱫ ᱢᱟ ᱟᱞᱮ ᱠᱟᱱᱟᱞᱮ, ᱢᱮᱱᱠᱷᱟᱱ ᱢᱟᱪᱮᱫ ᱟᱞᱮ ᱚᱱᱠᱟᱱ ᱥᱟᱸᱫᱮᱥ ᱢᱟ ᱵᱟᱞᱮ ᱧᱟᱢ ᱮᱫᱟ, ᱢᱮᱱᱠᱷᱟᱱ ᱡᱟᱦᱟᱸ ᱤᱭᱩᱴᱩᱵᱽ ᱪᱮᱱᱮᱞ ᱠᱚᱨᱮ ᱧᱮᱞ ᱵᱟᱲᱟᱜ ᱠᱟᱱᱟ ᱡᱮ ᱱᱤᱭᱟᱹ ᱨᱮᱭᱟᱜ ᱠᱟᱹᱢᱤ ᱦᱚᱨᱟ ᱫᱚ ᱯᱟᱥᱮ ᱞᱟᱦᱟ ᱤᱫᱤᱜ ᱠᱟᱱ ᱜᱮᱭᱟ᱾ ᱛᱤᱱᱟᱹᱜ ᱜᱟᱱ ᱟᱞᱮᱭᱟᱜ ᱜᱩᱱᱟᱹᱱ ᱪᱤᱱᱛᱟᱹ ᱩᱭᱦᱟᱹᱨ ᱢᱟ ᱢᱮᱱᱟᱜᱼᱟ, ᱡᱟᱜᱮ ᱧᱮᱞᱚᱜ ᱠᱟᱱᱟ᱾ ᱜᱚᱢᱠᱮ, ᱱᱚᱜᱼᱚᱭ ᱡᱟᱦᱟᱸ ᱤᱛᱩᱱ ᱟᱥᱲᱟ ᱨᱮᱱ ᱢᱟᱪᱮᱫ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱮᱞᱟᱨᱤ ᱢᱮᱱᱫᱚ ᱫᱚᱨᱢᱟ ᱚᱠᱟ ᱠᱷᱚᱱ ᱠᱚ ᱧᱟᱢ ᱮᱫᱟ? ᱥᱚᱨᱠᱟᱨ ᱯᱟᱦᱴᱟ ᱠᱷᱚᱱ ᱥᱮ ᱡᱟᱦᱟᱱᱟᱜ ᱥᱚᱝᱥᱛᱷᱟ ᱯᱟᱦᱴᱟ ᱠᱷᱚᱱ? ᱵᱟᱝ, ᱱᱤᱭᱟᱹ ᱫᱚ ᱟᱞᱮ ᱫᱚ ᱡᱟᱦᱟᱸ ᱰᱩᱢᱠᱟᱹ ᱵᱤᱨᱫᱟᱹᱜᱟᱲ, ᱱᱤᱭᱟᱹ ᱫᱚ ᱥᱚᱨᱠᱟᱨᱤ ᱯᱟᱦᱴᱟ ᱠᱷᱚᱱ ᱜᱮ ᱱᱤᱭᱟᱹ ᱠᱚᱫᱚ ᱡᱚᱛᱚ ᱧᱟᱢᱚᱜ ᱠᱟᱱᱟ᱾ ᱟᱹᱵᱤᱱ ᱱᱩᱱᱟᱹᱜ ᱫᱤᱱ ᱫᱷᱚᱨᱤᱭᱟᱹ ᱤᱛᱩᱱ ᱟᱥᱲᱟ ᱨᱮᱵᱤᱱ ᱱᱚᱜᱼᱚᱭ ᱢᱟᱪᱮᱫ ᱢᱮᱱᱟᱜ ᱵᱤᱱᱟ, ᱪᱮᱫ ᱠᱚ ᱮᱴᱠᱮᱴᱚᱬᱮ ᱢᱮᱱᱫᱚ ᱥᱟᱢᱟᱝ ᱨᱮ ᱦᱤᱡᱩᱜ ᱠᱟᱱᱟ ᱱᱚᱣᱟ ᱥᱟᱱᱛᱟᱞᱤ ᱢᱤᱰᱤᱭᱟᱢ ᱥᱠᱩᱞ ᱠᱚᱨᱮᱱᱟᱜ? ᱮᱴᱠᱮᱴᱚᱬᱮ ᱫᱚ, ᱯᱨᱚᱵᱞᱮᱢ ᱫᱚ ᱱᱤᱭᱟᱹ ᱜᱮ ᱦᱤᱡᱩᱜ ᱠᱟᱱᱟ ᱟᱞᱮ ᱴᱷᱮᱱ ᱫᱚ, ᱡᱮᱢᱚᱱ ᱱᱚᱰᱮ ᱜᱤᱫᱽᱨᱟᱹ ᱠᱚ ᱥᱟᱺᱜᱤᱧ ᱥᱟᱺᱜᱤᱧ ᱡᱷᱟᱹᱞ ᱡᱷᱟᱹᱞ ᱠᱚᱨᱮᱱ ᱠᱚ ᱮᱰᱢᱤᱥᱚᱱ ᱵᱟᱲᱟᱣ ᱠᱟᱱᱟ, ᱩᱱᱠᱩ ᱜᱤᱫᱽᱨᱟᱹ ᱞᱟᱹᱜᱤᱫ ᱡᱩᱫᱤ ᱢᱤᱫᱴᱮᱡ ᱦᱳᱥᱴᱮᱞ ᱞᱮᱠᱟ ᱡᱟᱦᱟᱸ ᱯᱷᱮᱥᱤᱞᱤᱴᱤ ᱛᱟᱦᱮᱸ ᱞᱮᱱᱠᱷᱟᱡ ᱥᱠᱩᱞ ᱥᱮᱞᱮᱫ ᱨᱮ, ᱛᱚ ᱟᱹᱰᱤ ᱱᱟᱯᱟᱭ ᱜᱮ ᱦᱩᱭ ᱠᱚᱜᱼᱟ᱾ ᱜᱚᱢᱠᱮ, ᱱᱚᱜᱼᱚᱭ ᱡᱟᱦᱟᱸ ᱟᱵᱤᱱ ᱵᱤᱱ ᱞᱟᱹᱭ ᱠᱮᱜᱼᱟ ᱡᱮ ᱟᱹᱰᱤ ᱥᱟᱺᱜᱤᱧ ᱥᱟᱺᱜᱤᱧ ᱠᱷᱚᱱ ᱯᱟᱹᱴᱷᱩᱣᱟᱹ ᱜᱤᱫᱽᱨᱟᱹ ᱠᱚᱠᱚ ᱦᱤᱡᱩᱜ ᱠᱟᱱᱟ ᱥᱮ ᱵᱷᱚᱨᱛᱤᱜ ᱠᱟᱱᱟ ᱠᱚ, ᱚᱠᱟ ᱠᱚᱨᱮᱱ ᱠᱚ ᱜᱤᱫᱽᱨᱟᱹ ᱱᱚᱣᱟ ᱥᱠᱩᱞ ᱨᱮ ᱢᱮᱱᱟᱜ ᱟᱠᱟᱫ ᱠᱚᱣᱟ ᱥᱮ ᱟᱨ ᱦᱳᱥᱴᱮᱞ ᱨᱮᱱᱟᱜ ᱵᱮᱵᱚᱥᱛᱷᱟ ᱢᱮᱱᱟᱜᱼᱟ ᱥᱮ ᱵᱟᱝᱟ? ᱦᱳᱥᱴᱮᱞ ᱨᱮᱭᱟᱜ ᱫᱚ ᱚᱱᱠᱟ ᱵᱮᱵᱚᱥᱛᱷᱟ ᱫᱚ ᱵᱟᱹᱱᱩᱜᱼᱟ, ᱢᱮᱱᱠᱷᱟᱱ ᱫᱚ ᱟᱨ ᱡᱟᱦᱟᱸ ᱜᱤᱫᱽᱨᱟᱹ ᱠᱚ ᱦᱤᱡᱩᱜ ᱠᱟᱱ ᱫᱚ ᱱᱩᱠᱩ ᱫᱚ ᱢᱚᱴᱟᱢᱩᱴᱤ ᱫᱟᱨᱡᱤᱞᱤᱝ ᱡᱟᱯᱟᱜ ᱧᱚᱜ, ᱫᱟᱨᱡᱤᱞᱤᱝ ᱰᱤᱥᱴᱨᱤᱠᱴ ᱧᱚᱜ ᱠᱷᱚᱱ ᱠᱤᱪᱷᱩ ᱜᱟᱱ ᱜᱤᱫᱽᱨᱟᱹ ᱠᱚ ᱦᱤᱡᱩᱜ ᱠᱟᱱᱟ᱾ ᱠᱤᱪᱷᱩ ᱱᱤᱭᱟᱹ ᱪᱟᱠᱩᱞᱤᱭᱟ ᱵᱞᱚᱠ ᱛᱤᱱᱟᱹᱜ ᱞᱟᱹᱴᱩ ᱢᱮᱱᱟᱜᱼᱟ, ᱚᱱᱟ ᱡᱷᱟᱹᱞ ᱡᱷᱟᱹᱞ ᱟᱛᱳ ᱴᱚᱞᱟ ᱠᱚᱨᱮᱱ ᱜᱤᱫᱽᱨᱟᱹ ᱠᱚ ᱦᱤᱡᱩᱜ ᱠᱟᱱᱟ᱾ ᱟᱫᱚ ᱩᱱᱠᱩ ᱠᱚ ᱜᱤᱫᱽᱨᱟᱹ ᱢᱟᱱᱮ ᱟᱹᱰᱤ ᱡᱷᱟᱹᱞ ᱠᱷᱚᱱ ᱦᱤᱡᱩᱜ ᱥᱚᱢᱵᱷᱚᱵ ᱯᱟᱲᱟᱜ ᱠᱟᱱᱟ ᱱᱚᱰᱮ᱾ ᱜᱚᱢᱠᱮ, ᱟᱨ ᱢᱤᱫᱴᱮᱱ ᱠᱩᱠᱞᱤ ᱱᱚᱣᱟ ᱥᱠᱩᱞ ᱨᱮᱱᱟᱜ ᱧᱩᱛᱩᱢ ᱤᱫᱤ ᱠᱟᱛᱮ᱾ ᱱᱚᱣᱟ ᱥᱠᱩᱞ ᱢᱮᱱᱟᱜ ᱟᱠᱟᱫᱟ ᱩᱛᱛᱚᱨ ᱫᱤᱱᱟᱡᱽᱯᱩᱨ ᱨᱮ, ᱢᱮᱱᱠᱷᱟᱱ ᱰᱩᱢᱠᱟ ᱧᱩᱛᱩᱢ ᱪᱮᱫ ᱠᱷᱟᱹᱛᱤᱨ ᱛᱮ ᱱᱚᱝᱠᱟᱱᱟᱜ ᱧᱩᱛᱩᱢ ᱫᱚᱦᱚ ᱦᱩᱭ ᱠᱟᱱᱟ? ᱰᱩᱢᱠᱟ ᱵᱤᱨᱫᱟᱹᱜᱟᱲ ᱧᱩᱛᱩᱢ ᱫᱚ ᱫᱚᱦᱚ ᱫᱚ ᱦᱩᱭ ᱠᱟᱱᱟ ᱱᱟᱦᱟᱜ, ᱱᱤᱭᱟᱹ ᱨᱮᱭᱟᱜ ᱫᱚ ᱛᱷᱚᱲᱟ ᱜᱩᱱᱟᱹ ᱨᱚᱦᱚᱥᱥᱚ ᱫᱚ ᱟᱹᱰᱤ ᱢᱟᱨᱟᱝ ᱜᱮ ᱢᱮᱱᱟᱜᱼᱟ᱾ ᱚᱸᱰᱮ ᱫᱚ ᱰᱩᱢᱠᱟ ᱵᱤᱨᱫᱟᱹᱜᱟᱲ ᱧᱩᱛᱩᱢ ᱫᱚ ᱡᱟᱦᱟᱸ ᱱᱚᱰᱮ ᱯᱨᱟᱭᱢᱟᱨᱤ ᱥᱠᱩᱞ ᱯᱟᱥᱮ ᱜᱮ ᱢᱮᱱᱟᱜᱼᱟ᱾ ᱱᱚᱰᱮ ᱥᱠᱩᱞ ᱥᱟᱜᱮᱱ ᱥᱟᱠᱟᱢ ᱥᱮᱪᱮᱫ ᱢᱟᱰᱮᱨ ᱟᱥᱲᱟ, ᱱᱚᱰᱮ ᱢᱤᱫᱴᱮᱡ ᱜᱚᱝᱠᱮ ᱛᱟᱦᱮᱸ ᱠᱟᱱᱟ TIC ᱞᱮᱠᱟᱛᱮ, ᱩᱱᱤ ᱦᱚᱸ ᱵᱟᱝᱞᱟ ᱢᱤᱰᱤᱭᱟᱢ ᱠᱷᱚᱱ ᱦᱮᱡ ᱠᱟᱛᱮ᱾ ᱟᱫᱚ ᱩᱱᱤ ᱜᱮ ᱱᱤᱭᱟᱹ ᱥᱠᱩᱞ ᱨᱮ ᱱᱚᱰᱮ ᱵᱟᱱᱟᱨ ᱥᱠᱩᱞ, ᱡᱩᱱᱤᱭᱟᱨ ᱟᱨ ᱚᱱᱟ ᱯᱨᱟᱭᱢᱟᱨᱤ ᱵᱟᱱᱟᱨ ᱜᱮ ᱪᱟᱹᱞᱩᱭᱮᱫ ᱠᱟᱱ ᱛᱟᱦᱮᱱᱟ᱾ ᱟᱫᱚ ᱵᱟᱱᱟᱨ ᱪᱟᱹᱞᱩ ᱠᱷᱟᱹᱛᱤᱨ ᱜᱮ ᱟᱫᱚ ᱩᱱᱤ ᱜᱮ ᱧᱮᱞᱮᱫ ᱠᱟᱱ ᱛᱟᱦᱮᱱᱟ᱾ ᱟᱫᱚ ᱡᱚᱠᱷᱚᱱ ᱠᱟᱜᱚᱡᱽ ᱥᱟᱵᱢᱤᱴᱚᱜ ᱠᱟᱱ ᱛᱟᱦᱮᱱᱟ ᱡᱩᱱᱤᱭᱟᱨ ᱨᱮᱱᱟᱜ, ᱤᱱ ᱥᱚᱢᱚᱭ ᱨᱮᱜᱮ ᱩᱱᱤ ᱫᱚ ᱟᱭᱟᱜ ᱧᱩᱛᱩᱢ ᱛᱮᱜᱮ, ᱟᱫᱚ ᱧᱩᱛᱩᱢ ᱛᱮᱜᱮ ᱪᱷᱟᱹᱴᱭᱟᱹᱨ ᱠᱮᱫᱟ, ᱚᱱᱟ ᱰᱩᱢᱠᱟᱹ ᱧᱩᱛᱩᱢ ᱛᱮᱜᱮ᱾ ᱟᱨ ᱰᱩᱢᱠᱟᱹ ᱫᱚ ᱱᱤᱛᱚᱜ ᱫᱚ ᱟᱯᱟᱛᱚᱛᱚ ᱱᱤᱛᱚᱜ ᱫᱚ ᱵᱟᱹᱱᱩᱭᱟ, ᱵᱚᱸᱜᱟ ᱛᱟᱞᱟᱭᱮᱱᱟ ᱩᱱᱤ ᱫᱚ, ᱰᱩᱢᱠᱟᱹ ᱫᱚ᱾ ᱦᱮᱸ, ᱟᱥᱚᱞ ᱧᱩᱛᱩᱢ ᱛᱟᱭ ᱛᱟᱦᱮᱸ ᱠᱟᱱ ᱛᱟᱭᱟ ᱵᱤᱱᱳᱫ ᱦᱮᱢᱵᱨᱚᱢ, ᱟᱫᱚ ᱰᱩᱢᱠᱟᱹ ᱢᱮᱱ ᱛᱮᱜᱮ ᱜᱚᱴᱟ ᱫᱤᱥᱚᱢ ᱴᱚᱞᱟ ᱫᱚᱠᱚ ᱯᱟᱥᱱᱟᱣ ᱤᱫᱤ ᱠᱟᱱ ᱛᱟᱦᱮᱱᱟ᱾ ᱜᱚᱢᱠᱮ, ᱱᱚᱜᱼᱚᱭ ᱡᱟᱦᱟᱸ ᱥᱟᱱᱛᱟᱞᱤ ᱢᱤᱰᱤᱭᱟᱢ ᱥᱠᱩᱞ ᱠᱚ ᱱᱤᱛᱚᱜ ᱡᱟᱦᱟᱸ ᱛᱤᱱᱟᱹᱜ ᱜᱮ ᱪᱟᱞᱟᱜ ᱠᱟᱱᱟ ᱯᱚᱥᱪᱤᱢ ᱵᱚᱝᱜᱚ ᱨᱮ, ᱨᱮᱥᱯᱚᱱᱥ ᱪᱮᱫ ᱞᱮᱠᱟ ᱧᱟᱢᱚᱜ ᱠᱟᱱᱟ? ᱪᱮᱫ ᱩᱭᱦᱟᱹᱨ ᱟᱹᱵᱤᱱᱟᱜ ᱱᱚᱣᱟ ᱤᱫᱤ ᱠᱟᱛᱮ? ᱯᱟᱹᱴᱷᱩᱣᱟᱹ ᱜᱤᱫᱽᱨᱟᱹ ᱠᱚ ᱪᱮᱫ ᱞᱮᱠᱟ ᱠᱚ ᱚᱞᱚᱜ ᱯᱟᱲᱦᱟᱜ ᱠᱟᱱᱟ? ᱜᱟᱨᱡᱤᱭᱟᱱ ᱯᱟᱦᱴᱟ ᱠᱷᱚᱱ ᱦᱚᱸ ᱨᱮᱥᱯᱚᱱᱥ ᱪᱮᱫ ᱞᱮᱠᱟ? ᱛᱚ ᱱᱤᱭᱟᱹ ᱱᱟᱣᱟ ᱱᱟᱣᱟ ᱧᱚᱜ ᱜᱮᱭᱟ, ᱦᱮᱸ, ᱥᱮ ᱞᱮᱠᱟ ᱞᱟᱦᱟᱛᱮ ᱠᱷᱚᱱ ᱫᱚ ᱱᱚᱜᱼᱚᱭ ᱚᱱᱟ ᱞᱟᱦᱟᱨᱮ ᱡᱚᱠᱷᱚᱱ 2008 ᱠᱷᱚᱱ 9 ᱫᱷᱟᱹᱵᱤᱡ, 10, 12 ᱫᱷᱟᱹᱵᱤᱡ ᱨᱮ ᱧᱮᱞ ᱧᱟᱢ ᱞᱮᱱᱟ ᱢᱤᱫᱴᱟᱝ ᱟᱹᱰᱤ ᱢᱟᱨᱟᱝ, ᱢᱟᱱᱮ, ᱱᱤᱭᱟᱹ ᱨᱮᱭᱟᱜ ᱨᱚᱦᱚᱥᱥᱚ ᱟᱨᱠᱤ, ᱥᱟᱱᱛᱟᱲᱤ ᱯᱟᱹᱨᱥᱤ ᱦᱟᱨᱟ ᱵᱩᱨᱩ ᱨᱮᱭᱟᱜ᱾ ᱩᱱ ᱥᱚᱢᱚᱭ ᱫᱚ ᱜᱚᱴᱟ ᱠᱚ ᱜᱚᱜᱚ ᱵᱟᱵᱟ ᱥᱮ ᱜᱤᱫᱽᱨᱟᱹ ᱠᱚᱦᱚᱸ ᱩᱫᱽᱫᱮᱜ ᱟᱹᱰᱤ ᱜᱟᱱ ᱜᱮ ᱛᱟᱦᱮᱸ ᱠᱟᱱᱟ᱾ ᱟᱞᱮ ᱦᱚᱸ ᱱᱚᱰᱮ ᱞᱮ ᱛᱟᱦᱮᱸ ᱠᱟᱱᱟ, ᱜᱤᱫᱽᱨᱟᱹ ᱠᱚ ᱫᱚᱢᱮ ᱠᱚ ᱛᱟᱦᱮᱸ ᱠᱟᱱᱟ᱾ ᱰᱷᱮᱨ ᱜᱤᱫᱽᱨᱟᱹ ᱯᱟᱲᱦᱟᱣ ᱠᱚ ᱦᱩᱭᱱᱟ, ᱠᱤᱱᱛᱩ 2012, 14, 15, 16 ᱫᱷᱟᱹᱵᱤᱡ ᱥᱮᱫ ᱛᱮ ᱩᱱᱠᱩ ᱜᱤᱫᱽᱨᱟᱹ ᱡᱚᱠᱷᱚᱱ 8 ᱫᱷᱟᱹᱵᱤᱡ ᱠᱚ ᱨᱟᱠᱟᱵ ᱮᱱᱟ, ᱩᱱᱠᱩ ᱜᱤᱫᱽᱨᱟᱹ ᱠᱚ ᱰᱨᱚᱯ ᱟᱣᱩᱴ ᱵᱟᱲᱟᱭᱮᱱ ᱠᱷᱟᱡ, ᱛᱟᱭᱚᱢ ᱛᱮ ᱜᱚᱜᱚ ᱵᱟᱵᱟ ᱠᱚᱣᱟᱜ ᱦᱚᱸ ᱢᱚᱱ ᱠᱚ ᱟᱥᱠᱮᱛ ᱵᱟᱲᱟᱭᱮᱱᱟ᱾ ᱱᱤᱛᱚᱜ ᱱᱩᱠᱩ ᱜᱤᱫᱽᱨᱟᱹ ᱠᱚ ᱯᱟᱲᱦᱟᱜ ᱠᱟᱱᱟ ᱠᱚ, ᱰᱨᱚᱯ ᱟᱣᱩᱴᱚᱜ ᱠᱟᱱᱟ, ᱚᱠᱟ ᱨᱮᱠᱚ ᱪᱟᱞᱟᱜᱼᱟ? ᱟᱹᱰᱤ ᱯᱨᱚᱵᱞᱮᱢ ᱨᱮ, ᱟᱹᱰᱤ ᱮᱴᱠᱮᱴᱚᱬᱮ ᱨᱮᱠᱚ ᱯᱟᱲᱟᱣ ᱮᱱᱟ᱾ ᱛᱚᱠᱷᱚᱱ ᱜᱮ ᱱᱟᱦᱮ ᱱᱚᱰᱮ ᱯᱟᱲᱦᱟᱣ ᱠᱟᱛᱮ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ᱾ ᱯᱷᱮᱨ ᱵᱷᱤ ᱮᱱᱦᱚᱸ ᱱᱤᱡᱮᱨ ᱜᱮ ᱢᱤᱫᱴᱮᱡ ᱩᱫᱽᱫᱳᱜᱽ ᱠᱚ ᱦᱟᱛᱟᱣ ᱵᱟᱲᱟ ᱦᱩᱭᱱᱟ, ᱵᱟᱝ ᱥᱮᱪᱮᱫ ᱠᱟᱱᱟ, ᱟᱯᱱᱟᱨᱟᱜ ᱯᱟᱹᱨᱥᱤ ᱛᱮ ᱥᱮᱪᱮᱫᱚᱜ ᱦᱩᱭᱩᱜ ᱠᱟᱱᱟ᱾ ᱡᱚᱠᱷᱚᱱ ᱢᱤᱫᱴᱮᱡ ᱥᱚᱝᱵᱤᱫᱷᱟᱱᱤᱠ ᱨᱮᱱᱟᱜ ᱡᱟᱦᱟᱸ ᱫᱟᱣ ᱧᱟᱢ ᱟᱠᱟᱱᱟ, ᱟᱨ ᱛᱮᱦᱮᱧ ᱡᱩᱫᱤ ᱱᱤᱭᱟᱹ ᱵᱚᱱ ᱵᱟᱹᱜᱤᱭᱟᱜᱼᱟ, ᱛᱟᱦᱞᱮ ᱫᱚ ᱪᱮᱫ ᱞᱮᱠᱟ ᱦᱩᱭᱩᱜᱼᱟ? ᱟᱯᱱᱟᱨᱟᱜ ᱵᱷᱟᱥᱟ ᱛᱮ ᱮᱴᱟᱜ ᱮᱴᱟᱜ ᱵᱷᱟᱥᱟ ᱠᱚ ᱯᱟᱲᱦᱟᱣ ᱦᱩᱭᱩᱜ ᱠᱟᱱᱟ ᱮᱴᱟᱜ ᱡᱟᱭᱜᱟ ᱨᱮ, ᱡᱚᱠᱷᱚᱱ ᱟᱯᱱᱟᱨᱟᱜ ᱪᱮᱫᱟᱜ ᱵᱟᱝ ᱦᱩᱭᱩᱜᱼᱟ? ᱮᱱᱠᱟ ᱨᱮᱠᱚ ᱠᱚ ᱞᱟᱹᱭᱟ ᱡᱮ ᱟᱵᱚ ᱢᱟ ᱟᱹᱰᱤ ᱢᱟᱨᱮ ᱦᱚᱲ ᱠᱟᱱᱟ ᱵᱚᱱ, ᱢᱮᱱᱠᱷᱟᱱ ᱱᱤᱛ ᱫᱷᱟᱹᱵᱤᱡ ᱟᱨ ᱢᱟᱨᱮ ᱵᱷᱟᱥᱟ ᱠᱟᱱᱟ, ᱛᱚ ᱢᱟᱨᱮ ᱵᱷᱟᱥᱟ ᱠᱟᱱ ᱠᱷᱟᱡ ᱪᱮᱫᱟᱜ ᱛᱟᱦᱞᱮ ᱞᱟᱹᱜᱩ? ᱱᱟᱣᱟ ᱱᱟᱣᱟ ᱵᱷᱟᱥᱟ ᱡᱩᱫᱤ ᱞᱟᱹᱜᱩ ᱦᱩᱭᱩᱜᱼᱟ, ᱢᱮᱱᱠᱷᱟᱱ ᱢᱟᱨᱮ ᱵᱷᱟᱥᱟ ᱠᱟᱱᱟ, ᱢᱮᱱᱠᱷᱟᱱ ᱡᱚᱛᱚ ᱠᱤᱪᱷᱩ ᱢᱮᱱᱟᱜᱼᱟ ᱱᱤᱭᱟᱹ ᱵᱷᱟᱥᱟ ᱨᱮ, ᱟᱨ ᱢᱮᱱᱠᱷᱟᱱ ᱛᱮᱦᱮᱧ ᱚᱱᱟ ᱢᱤᱫᱴᱟᱝ ᱳᱭᱛᱤᱡᱽᱡᱚ ᱡᱤᱱᱤᱥ ᱟᱵᱚᱣᱟᱜ ᱟᱫᱚᱜᱼᱟ ᱪᱮᱫᱟᱜ? ᱚᱱᱠᱟ ᱞᱮᱠᱟᱛᱮ ᱟᱞᱮ ᱦᱚᱸ ᱱᱤᱭᱟᱹ ᱨᱮ ᱟᱹᱰᱤ ᱜᱚᱲᱚ ᱥᱚᱯᱚᱦᱚᱫ ᱞᱮ ᱮᱢ ᱮᱱᱟ᱾ ᱱᱤᱡᱮᱨᱟᱜ ᱫᱟᱠᱟ ᱡᱚᱢ ᱵᱟᱲᱟ ᱠᱟᱛᱮ, ᱱᱤᱡᱮᱨᱟᱜ ᱡᱚᱢ ᱠᱟᱛᱮ, ᱠᱷᱚᱨᱪᱟ ᱠᱟᱛᱮ ᱜᱮ ᱱᱤᱭᱟᱹ ᱥᱠᱩᱞ ᱫᱚ ᱴᱤᱠᱟᱹᱣ ᱫᱚᱦᱚ ᱦᱩᱭ ᱠᱟᱱᱟ᱾ ᱜᱚᱢᱠᱮ, ᱱᱚᱜᱼᱚᱭ ᱡᱟᱦᱟᱸ ᱥᱟᱱᱛᱟᱞᱤ ᱢᱤᱰᱤᱭᱟᱢ ᱥᱠᱩᱞ ᱠᱚ ᱢᱮᱱᱟᱜ ᱟᱠᱟᱫᱟ, ᱱᱤᱛᱚᱜ ᱩᱛᱛᱚᱨ ᱫᱤᱱᱟᱡᱽᱯᱩᱨ ᱡᱮᱞᱟ ᱨᱮᱱᱟᱜ ᱜᱤᱧ ᱞᱟᱹᱭᱮᱜᱼᱟ, ᱪᱮᱫ ᱞᱮᱠᱟ ᱞᱮᱠᱷᱟᱱ ᱟᱨᱦᱚᱸ ᱞᱟᱦᱟ ᱥᱮᱱ ᱥᱮᱱ ᱜᱟᱱᱚᱜᱼᱟ? ᱟᱹᱫᱤᱵᱟᱹᱥᱤ ᱥᱚᱝᱜᱚᱴᱷᱚᱱ ᱠᱚ ᱯᱟᱦᱴᱟ ᱠᱷᱚᱱ ᱥᱮ ᱥᱟᱱᱛᱟᱲᱤ ᱥᱚᱝᱜᱚᱴᱷᱚᱱ ᱠᱚ ᱯᱟᱦᱴᱟ ᱠᱷᱚᱱ ᱥᱮ ᱟᱵᱚ ᱯᱟᱦᱴᱟ ᱠᱷᱚᱱ ᱦᱚᱸ ᱪᱮᱫ ᱞᱮᱠᱟ ᱥᱴᱮᱯ ᱵᱚᱱ ᱦᱟᱛᱟᱣ ᱞᱮᱠᱷᱟᱱ, ᱪᱮᱫ ᱪᱮᱫ ᱵᱚᱱ ᱪᱤᱠᱟᱹ ᱞᱮᱠᱷᱟᱱ ᱟᱨᱦᱚᱸ ᱱᱚᱜᱼᱚᱭ ᱡᱟᱦᱟᱸ ᱱᱤᱛᱚᱜ ᱥᱠᱩᱞ ᱠᱚ ᱢᱮᱱᱟᱜ ᱟᱠᱟᱫᱟ, ᱚᱱᱟ ᱠᱚ ᱟᱨᱦᱚᱸ ᱞᱟᱦᱟ ᱥᱮᱱ ᱤᱫᱤ ᱜᱟᱱᱚᱜᱼᱟ? ᱢᱟᱱᱮ, ᱵᱟᱹᱞᱤᱧ ᱵᱩᱡᱷᱟᱹᱣ ᱧᱚᱜ ᱞᱮᱫᱟ᱾ ᱢᱟᱱᱮ ᱦᱩᱭᱩᱜ ᱠᱟᱱᱟ, ᱪᱮᱛᱟᱱ ᱞᱮᱵᱮᱞ ᱫᱷᱟᱹᱵᱤᱡ ᱮᱠᱷᱚᱱᱳ ᱪᱤᱠᱟᱹᱛᱮ ᱟᱵᱚ ᱵᱚᱱ ᱤᱫᱤ ᱫᱟᱲᱮᱭᱟᱜᱼᱟ? ᱱᱚᱜᱼᱚᱭ ᱡᱟᱦᱟᱸ 2025 ᱥᱟᱹᱦᱤᱛ ᱨᱮ 100 ᱥᱮᱨᱢᱟ ᱯᱩᱨᱟᱹᱜ ᱠᱟᱱᱟ ᱚᱞᱪᱤᱠᱤ ᱨᱮᱱᱟᱜ, ᱟᱵᱚ ᱱᱤᱡᱮ ᱯᱟᱦᱴᱟ ᱠᱷᱚᱱ ᱪᱮᱫ ᱪᱮᱫ ᱵᱚᱱ ᱪᱤᱠᱟᱹ ᱞᱮᱠᱷᱟᱱ, ᱪᱮᱫ ᱞᱮᱠᱟᱱ ᱩᱭᱦᱟᱹᱨ ᱫᱚᱦᱚ ᱞᱮᱠᱷᱟᱱ ᱟᱨᱦᱚᱸ ᱪᱮᱛᱟᱱ ᱞᱮᱵᱮᱞ ᱥᱮᱱ ᱵᱚᱱ ᱤᱫᱤ ᱫᱟᱲᱮᱭᱟᱜᱼᱟ, ᱥᱮ ᱟᱵᱚᱣᱟᱜ ᱡᱟᱦᱟᱸ ᱠᱚ ᱠᱩᱠᱢᱩ ᱢᱮᱱᱟᱜ ᱟᱠᱟᱫᱟ ᱱᱚᱣᱟ ᱜᱚᱴᱟ ᱯᱟᱥᱱᱟᱣ ᱨᱮᱱᱟᱜ ᱥᱟᱱᱛᱟᱞᱤ ᱢᱤᱰᱤᱭᱟᱢ ᱥᱠᱩᱞ ᱨᱮ ᱡᱟᱛᱮ ᱟᱵᱚᱨᱮᱱ ᱜᱤᱫᱽᱨᱟᱹ ᱠᱚᱠᱚ ᱯᱟᱲᱦᱟᱜ ᱢᱟ, ᱚᱱᱟ ᱠᱚ ᱪᱤᱠᱟᱹᱛᱮ ᱵᱚᱱ ᱯᱩᱨᱟᱹᱣ ᱫᱟᱲᱮᱭᱟᱜᱼᱟ? ᱟᱵᱚ ᱱᱚᱜᱼᱚ ᱱᱤᱭᱟᱹ ᱥᱟᱱᱛᱟᱲᱤ ᱢᱤᱰᱤᱭᱟᱢ, ᱚᱱᱟ ᱨᱮᱭᱟᱜ ᱠᱩᱠᱢᱩ ᱫᱚ ᱱᱤᱭᱟᱹ ᱠᱟᱱ ᱜᱮᱭᱟ ᱡᱮ ᱡᱟᱦᱟᱸ ᱥᱟᱱᱛᱟᱲ ᱟᱛᱳ ᱴᱚᱞᱟ ᱨᱮ ᱜᱚᱜᱚ ᱵᱟᱵᱟ ᱫᱷᱟᱹᱵᱤᱡ ᱱᱚᱣᱟ ᱱᱤᱭᱟᱹ ᱡᱤᱱᱤᱥ ᱴᱷᱤᱠᱟᱹ ᱥᱟᱹᱛ ᱡᱮ ᱟᱛᱳ ᱴᱚᱞᱟ ᱨᱮ ᱡᱟᱦᱟᱸ ᱱᱚᱣᱟ ᱥᱠᱩᱞ ᱪᱟᱞᱟᱜ ᱠᱟᱱᱟ, ᱱᱚᱰᱮᱱ ᱠᱚ ᱠᱤᱪᱷᱩ ᱜᱟᱱ ᱢᱟᱪᱮᱫ ᱦᱩᱭᱩᱜ ᱠᱟᱱ ᱠᱚ, ᱡᱟᱦᱟᱸ ᱱᱚᱣᱟ ᱥᱚᱝᱥᱛᱷᱟ ᱨᱮ ᱡᱟᱦᱟᱸ ᱢᱮᱱᱟᱜ ᱠᱚ, ᱩᱱᱠᱩ ᱠᱚ ᱡᱩᱢᱤᱫᱚᱜ ᱠᱟᱛᱮ ᱡᱟᱦᱟᱸ ᱢᱤᱫᱴᱮᱡ ᱯᱨᱚᱪᱟᱨ ᱥᱮ ᱱᱚᱜᱼᱚᱭ 100 ᱥᱮᱨᱢᱟ ᱯᱩᱨᱟᱹᱜ ᱠᱟᱱᱟ, ᱱᱤᱝᱠᱟᱱᱟᱜ ᱢᱤᱫᱴᱮᱡ ᱡᱤᱱᱤᱥ ᱟᱛᱳ ᱴᱚᱞᱟ ᱨᱮ ᱱᱤᱭᱟᱹ ᱠᱚ ᱡᱤᱱᱤᱥ ᱵᱟᱲᱟᱭ ᱦᱚᱪᱚ ᱠᱚ ᱦᱩᱭᱩᱜᱼᱟ᱾ ᱡᱮ ᱵᱷᱟᱥᱟ ᱯᱟᱹᱨᱥᱤ ᱪᱟᱞᱟᱜ ᱠᱟᱱᱟ, ᱟᱵᱚᱣᱟᱜ ᱵᱷᱟᱥᱟ ᱛᱮ ᱚᱞᱚᱜ ᱪᱟᱞᱟᱜ ᱠᱟᱱᱟ, ᱟᱵᱚᱣᱟᱜ ᱵᱷᱟᱥᱟ ᱨᱮᱱᱟᱜ ᱱᱤᱱᱟᱹᱜ ᱜᱟᱱ ᱩᱱᱠᱩᱣᱟᱜ ᱢᱚᱱᱮ ᱟᱨᱠᱤ, ᱩᱱᱠᱩ ᱡᱟᱦᱟᱸ ᱱᱤᱛᱚᱜ ᱩᱱᱠᱩᱣᱟᱜ ᱦᱤᱨᱤᱡ ᱯᱟᱹᱥᱤᱨ ᱢᱚᱱᱮ ᱡᱟᱦᱟᱸ ᱢᱮᱱᱟᱜᱼᱟ, ᱡᱮ ᱱᱤᱡᱮᱨᱟᱜ ᱵᱷᱟᱥᱟ ᱩᱱᱟᱹᱜ ᱜᱟᱱ ᱪᱮᱫᱟᱜ ᱵᱟᱠᱚ ᱫᱩᱞᱟᱹᱲ ᱮᱫᱟ, ᱱᱤᱡᱮᱨᱟᱜ ᱵᱷᱟᱥᱟ ᱨᱮᱜᱮ ᱡᱚᱛᱚ ᱠᱤᱪᱷᱩ ᱢᱮᱱᱟᱜᱼᱟ᱾ ᱟᱫᱚ ᱚᱱᱟ ᱫᱩᱞᱟᱹᱲ ᱩᱱᱠᱩ ᱴᱷᱮᱱ ᱡᱟᱦᱟᱸ ᱢᱮᱱᱟᱜ, ᱡᱮ ᱱᱤᱛᱚᱜ ᱪᱟᱵᱟ ᱟᱠᱟᱱ ᱛᱟᱠᱚ, ᱚᱱᱟ ᱫᱩᱞᱟᱹᱲ ᱩᱱᱠᱩ ᱟᱹᱜᱩ ᱠᱚ ᱦᱩᱭᱩᱜᱼᱟ, ᱩᱱᱠᱩᱣᱟᱜ ᱱᱚᱝᱠᱟᱱᱟᱜ ᱥᱟᱸᱫᱮᱥ ᱥᱮᱴᱮᱨ ᱠᱚᱣᱟ ᱥᱟᱱᱛᱟᱲᱤ ᱯᱟᱹᱨᱥᱤ ᱛᱮ, ᱡᱮ ᱱᱤᱱᱟᱹᱜ ᱜᱟᱱ ᱥᱚᱨᱠᱟᱨᱟᱜ ᱡᱤᱱᱤᱥ, ᱡᱚᱛᱚ ᱡᱤᱱᱤᱥ ᱵᱚᱱ ᱧᱟᱢ ᱫᱟᱲᱮᱭᱟᱜ ᱠᱟᱱᱟ ᱥᱚᱨᱠᱟᱨᱟᱜ ᱴᱷᱮᱱ ᱠᱷᱚᱱ᱾ ᱱᱤᱭᱟᱹ ᱠᱚ ᱡᱤᱱᱤᱥ ᱩᱱᱠᱩ ᱡᱟᱦᱟᱸ ᱢᱮᱱᱟᱜ ᱠᱚᱣᱟ ᱜᱚᱜᱚ ᱵᱟᱵᱟ ᱛᱟᱠᱚ, ᱱᱩᱠᱩ ᱴᱷᱮᱱ ᱚᱱᱟ ᱡᱤᱱᱤᱥ ᱥᱮᱴᱮᱨ ᱟᱠᱚ᱾ ᱱᱤᱭᱟᱹ ᱠᱚ ᱡᱤᱱᱤᱥ ᱩᱱᱠᱩᱣᱟᱜ ᱞᱩᱛᱩᱨ ᱨᱮ ᱡᱚᱠᱷᱚᱱ ᱜᱮ ᱥᱮᱴᱮᱨᱚᱜᱼᱟ, ᱛᱚᱠᱷᱚᱱ ᱢᱤᱫᱴᱮᱱ ᱩᱱᱠᱩ ᱨᱮᱱ ᱜᱤᱫᱽᱨᱟᱹ ᱠᱚ ᱥᱮ ᱯᱟᱲᱦᱟᱜ ᱨᱮ ᱢᱤᱫᱴᱮᱱ ᱟᱜᱽᱨᱚᱦᱚ ᱠᱚ ᱧᱟᱢ ᱫᱟᱲᱮᱭᱟᱜᱼᱟ, ᱵᱟᱝ, ᱥᱟᱹᱨᱤᱭᱟᱜ ᱜᱮ ᱟᱵᱚᱣᱟᱜ ᱦᱚᱸ ᱢᱮᱱᱟᱜᱼᱟ ᱱᱤᱝᱠᱟᱱᱟᱜ ᱡᱤᱱᱤᱥ, ᱥᱮ ᱟᱵᱚ ᱦᱚᱸ ᱥᱟᱱᱛᱟᱲ ᱠᱟᱱᱟ ᱵᱚᱱ, ᱥᱮ ᱵᱷᱟᱨᱚᱛ ᱵᱚᱨᱥᱚ ᱨᱮᱱ ᱢᱤᱫᱴᱟᱝ ᱟᱵᱚᱣᱟᱜ ᱡᱮ ᱞᱟᱦᱟᱱᱛᱤ ᱨᱮᱱᱟᱜ ᱢᱤᱫ ᱢᱟᱛᱨᱚ ᱠᱟᱱ ᱜᱮᱭᱟ᱾ ᱟᱨ ᱠᱩᱨᱩᱢᱩᱴᱩ ᱵᱚᱱ ᱢᱮᱱ ᱜᱮᱭᱟ ᱡᱮ ᱥᱮᱪᱮᱫ ᱫᱚ ᱵᱮᱥᱤ ᱡᱟᱝ ᱠᱟᱱᱟ, ᱡᱮ ᱥᱤᱠᱠᱷᱟᱭ ᱢᱮᱨᱩᱫᱚᱱᱰᱚ ᱡᱟᱦᱟᱸ ᱢᱮᱱ ᱦᱚᱪᱚᱭᱟ᱾ ᱛᱚ ᱱᱤᱭᱟᱹ ᱫᱚ ᱮᱠᱟᱞ ᱛᱮᱜᱮ ᱞᱮᱠᱟ ᱞᱮᱠᱷᱟᱡ ᱜᱮ ᱤᱧ ᱫᱚ ᱢᱮᱱᱫᱟᱹᱧ ᱞᱟᱦᱟ ᱥᱮᱫ ᱵᱚᱱ ᱥᱮᱴᱮᱨ ᱫᱟᱲᱮᱭᱟᱜᱼᱟ᱾ ᱟᱛᱳ ᱴᱚᱞᱟ ᱨᱮᱱ ᱜᱚᱜᱚ ᱵᱟᱵᱟ ᱛᱟᱠᱚ ᱱᱤᱛ ᱫᱷᱟᱹᱵᱤᱡ ᱠᱚ ᱟᱸᱫᱷᱟᱨ ᱨᱮ ᱢᱮᱱᱟᱜ ᱠᱚᱣᱟ, ᱤᱱᱟᱹᱜ ᱯᱨᱚᱪᱟᱨ ᱵᱟᱝ ᱦᱩᱭᱩᱜ ᱠᱟᱱᱟ, ᱤᱱᱟᱹᱜ ᱢᱤᱴᱤᱝ ᱵᱟᱝ ᱦᱩᱭᱩᱜ ᱠᱟᱱᱟ, ᱤᱱᱟᱹᱜ ᱢᱤᱪᱷᱤᱞ ᱵᱟᱝ ᱦᱩᱭᱩᱜ ᱠᱟᱱᱟ, ᱡᱮ ᱠᱷᱟᱡ ᱟᱛᱳ ᱴᱚᱞᱟ ᱨᱮᱱ ᱦᱚᱲ ᱫᱚ ᱵᱟᱠᱚ ᱵᱟᱲᱟᱭ ᱧᱟᱢ ᱮᱫᱟ᱾ ᱴᱟᱣᱩᱱ ᱠᱚᱨᱮᱱ ᱫᱚ ᱡᱚᱛᱚ ᱦᱚᱲ ᱢᱟ ᱢᱳᱵᱟᱭᱤᱞ ᱢᱮᱱᱟᱜᱼᱟ, ᱢᱮᱱᱠᱷᱟᱱ ᱚᱱᱠᱟᱱᱟᱜ ᱡᱤᱱᱤᱥ ᱵᱟᱠᱚ ᱧᱮᱞ ᱧᱟᱢ ᱫᱟᱲᱮᱭᱟᱜ ᱠᱟᱱᱟ᱾ ᱢᱮᱱᱠᱷᱟᱱ ᱯᱷᱤᱡᱤᱠᱮᱞᱤ ᱵᱷᱟᱵᱮ ᱱᱤᱡᱮᱨ ᱜᱮ ᱪᱟᱞᱟᱣ ᱞᱮᱱᱠᱷᱟᱱ, ᱢᱟᱱᱮ ᱥᱠᱩᱞ ᱨᱮ ᱡᱮᱢᱚᱱ ᱢᱟᱥᱴᱟᱨ ᱠᱚ ᱢᱮᱱᱟᱜ ᱠᱚᱣᱟ, ᱢᱟᱪᱮᱫ ᱠᱚ ᱢᱮᱱᱟᱜ ᱠᱚᱣᱟ, ᱡᱮ ᱟᱨᱚ ᱥᱚᱝᱥᱛᱷᱟ ᱨᱮ ᱡᱟᱦᱟᱸ ᱱᱚᱜᱼᱚᱭ ᱢᱤᱫ ᱥᱚᱝᱥᱛᱷᱟ ᱡᱮᱢᱚᱱ ᱵᱚᱱ ᱵᱟᱲᱟᱭᱟ ᱡᱮ ᱟᱥᱮᱠᱟ ᱥᱚᱝᱥᱛᱷᱟ ᱦᱚᱛᱮ ᱛᱮᱜᱮ ᱱᱤᱭᱟᱹ ᱩᱛᱛᱚᱨ ᱫᱤᱱᱟᱡᱽᱯᱩᱨ ᱨᱮ ᱛᱤᱱᱟᱹᱜ ᱜᱟᱱ ᱥᱠᱩᱞ ᱵᱮᱱᱟᱣ ᱟᱠᱟᱱᱟ᱾ ᱛᱚ ᱱᱩᱠᱩ ᱠᱚ ᱡᱟᱦᱟᱸ ᱢᱮᱱᱟᱜ ᱠᱚᱣᱟ ᱥᱚᱛᱨᱮᱡ ᱜᱚᱢᱠᱮ ᱠᱚ, ᱯᱟᱪᱮᱫ ᱜᱚᱢᱠᱮ ᱠᱚ, ᱟᱨᱦᱚᱸ ᱜᱚᱢᱠᱮ ᱠᱚ ᱢᱮᱱᱟᱜ ᱠᱚᱣᱟ, ᱯᱩᱨᱩᱫᱷᱩᱞ ᱠᱚ, ᱱᱩᱠᱩ ᱠᱚ ᱱᱤᱭᱟᱹ ᱨᱮ ᱜᱚᱲᱚ ᱥᱚᱯᱚᱦᱚᱫ ᱠᱟᱛᱮ ᱱᱤᱝᱠᱟᱱᱟᱜ ᱡᱤᱱᱤᱥ ᱨᱮ ᱟᱛᱳ ᱴᱚᱞᱟ ᱨᱮ ᱱᱤᱭᱟᱹ ᱥᱚᱝᱥᱛᱷᱟ ᱥᱮ ᱱᱚᱝᱠᱟᱱᱟᱜ ᱢᱤᱫᱴᱮᱱ ᱟᱸᱫᱳᱲ ᱟᱹᱜᱩᱭ ᱦᱩᱭᱩᱜᱼᱟ, ᱡᱮ ᱥᱟᱱᱛᱟᱲᱤ ᱯᱟᱹᱨᱥᱤ ᱨᱮᱭᱟᱜ ᱡᱮ ᱥᱮᱪᱮᱫᱚᱜ ᱦᱩᱭᱩᱜᱼᱟ᱾ ᱟᱨ ᱥᱮᱪᱮᱫ ᱪᱮᱛᱟᱱ ᱛᱮᱜᱮ ᱢᱤᱫ ᱦᱚᱲᱟᱜ ᱫᱚ ᱟᱭᱟᱜ ᱡᱟᱦᱟᱸ ᱱᱟᱜᱟᱢ ᱥᱮ ᱢᱤᱫᱴᱮᱡ ᱪᱮᱫ ᱞᱮᱠᱟ ᱠᱚ ᱢᱮᱱ ᱦᱚᱪᱚᱭᱮᱫ ᱠᱟᱱᱟ ᱡᱮ ᱢᱤᱫ ᱯᱷᱚᱴᱟ ᱫᱟᱜ ᱫᱟᱜ ᱛᱮᱜᱮ ᱡᱮ ᱥᱚᱢᱩᱫᱨᱚ ᱵᱮᱱᱟᱜ ᱠᱟᱱᱟ, ᱚᱱᱮ ᱚᱱᱠᱟᱱ ᱡᱤᱱᱤᱥ ᱠᱟᱱᱟ ᱱᱤᱭᱟᱹ ᱫᱚ᱾ ᱱᱚᱜᱼᱚ ᱱᱚᱝᱠᱟ ᱢᱤᱫᱴᱮᱡ ᱜᱩᱱᱟᱹᱱ ᱵᱷᱟᱵᱽᱱᱟ ᱟᱹᱜᱩᱭ ᱦᱩᱭᱩᱜᱼᱟ ᱟᱨᱠᱤᱧ ᱢᱮᱱᱫᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱟᱞᱮ ᱚᱠᱛᱚ ᱮᱢ ᱞᱟᱹᱜᱤᱫ ᱛᱮ᱾ ᱟᱵᱚ ᱧᱮᱞ ᱠᱮᱜᱼᱟ ᱵᱚᱱ ᱱᱤᱭᱟᱹ ᱚᱠᱛᱮ ᱨᱮ 2025 ᱥᱟᱹᱦᱤᱛ ᱢᱮᱱᱫᱚ ᱱᱟᱣᱟ ᱥᱮᱥᱚᱱ ᱮᱛᱚᱦᱚᱵᱚᱜ ᱞᱟᱹᱜᱤᱫᱼᱟ ᱥᱟᱱᱛᱷᱟᱞᱤ ᱢᱤᱰᱤᱭᱟᱢ ᱥᱠᱩᱞ ᱠᱚᱨᱮ, ᱟᱨ ᱚᱱᱟ ᱠᱷᱟᱹᱛᱤᱨ ᱛᱮ ᱵᱷᱚᱨᱛᱤ ᱠᱟᱹᱢᱤ ᱦᱚᱨᱟ ᱮᱛᱚᱦᱚᱵ ᱟᱠᱟᱱᱟ᱾ ᱱᱤᱭᱟᱹ ᱢᱩᱫᱽ ᱨᱮᱜᱮ ᱯᱷᱨᱚᱢ ᱩᱰᱩᱠᱚᱜ ᱠᱟᱱᱟ, ᱡᱟᱦᱟᱸᱭ ᱠᱚ ᱤᱪᱪᱷᱟᱹ ᱢᱮᱱᱟᱜ ᱟᱠᱟᱫᱟ ᱥᱟᱱᱛᱷᱟᱞᱤ ᱢᱤᱰᱤᱭᱟᱢ ᱛᱮ ᱱᱤᱡᱮᱨᱮᱱ ᱜᱤᱫᱽᱨᱟᱹ ᱚᱞᱚᱜ ᱯᱟᱲᱦᱟᱣ ᱨᱮᱱᱟᱜ, ᱩᱱᱠᱩ ᱠᱚ ᱚᱵᱚᱥᱥᱳᱭ ᱜᱮ ᱟᱵᱚᱣᱟᱜ ᱥᱩᱨ ᱥᱩᱯᱩᱨ ᱨᱮᱱᱟᱜ ᱡᱟᱦᱟᱸ ᱠᱚ ᱥᱟᱱᱛᱷᱟᱞᱤ ᱢᱤᱰᱤᱭᱟᱢ ᱥᱠᱩᱞ ᱢᱮᱱᱟᱜ ᱟᱠᱟᱫᱟ, ᱚᱱᱟ ᱠᱚᱨᱮ ᱟᱵᱚ ᱵᱚᱱ ᱡᱳᱜᱟᱡᱳᱜᱽ ᱫᱟᱲᱮᱭᱟᱜᱼᱟ᱾ ᱪᱮᱫᱟᱜ ᱥᱮ 2025 ᱨᱮ ᱚᱞᱪᱤᱠᱤ ᱯᱟᱹᱨᱥᱤ ᱵᱮᱱᱟᱣ ᱨᱮᱱᱟᱜ 100 ᱥᱮᱨᱢᱟ ᱯᱩᱨᱟᱹᱜ ᱠᱟᱱᱟ᱾ ᱟᱨ ᱥᱟᱱᱟᱢ ᱦᱚᱲ ᱡᱟᱛᱮ ᱟᱵᱚ ᱱᱤᱡᱮᱨᱟᱜ ᱯᱟᱹᱨᱥᱤ ᱛᱮᱵᱚᱱ ᱥᱮᱪᱮᱫ ᱫᱟᱲᱮᱭᱟᱜ ᱢᱟ, ᱚᱱᱟ ᱩᱭᱦᱟᱹᱨ ᱡᱟᱛᱮ ᱥᱟᱱᱟᱢ ᱦᱚᱲᱟᱜ ᱛᱟᱦᱮᱱ ᱢᱟ, ᱥᱮ ᱟᱵᱚᱨᱮᱱ ᱜᱤᱫᱽᱨᱟᱹ ᱠᱚ ᱟᱵᱚ ᱥᱟᱱᱛᱟᱞᱤ ᱢᱤᱰᱤᱭᱟᱢ ᱛᱮᱵᱚᱱ ᱚᱞᱚᱜ ᱯᱟᱲᱦᱟᱣ ᱦᱚᱪᱚ ᱫᱟᱲᱮᱭᱟᱠᱚ ᱢᱟ, ᱚᱱᱟ ᱩᱭᱦᱟᱹᱨ ᱪᱤᱱᱛᱟᱹ ᱵᱷᱟᱵᱽᱱᱟ ᱟᱵᱚᱣᱟᱜ ᱜᱮ ᱫᱚᱦᱚ ᱞᱟᱹᱠᱛᱤ ᱠᱟᱱᱟ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾